ᱟᱪᱪᱷᱟ, ᱢᱟᱭᱠᱮᱞ ᱜᱚᱢᱠᱮ᱾ ᱨᱚᱲ ᱢᱮ᱾ ᱢᱮᱱᱫᱟᱞᱤᱧ, ᱟᱪᱪᱷᱟ, ᱟᱵᱮᱱ ᱠᱤ ᱟᱞᱳᱠᱤᱠ ᱪᱚᱢᱚᱛᱠᱟᱨ ᱨᱮᱵᱮᱱ ᱯᱟᱹᱛᱭᱟᱹᱣᱟᱜᱼᱟ? ᱟᱹᱞᱤᱧ ᱫᱚ ᱱᱟᱦᱟᱜ ᱱᱩᱱᱟᱹᱜ ᱫᱤᱱ ᱦᱩᱭᱱᱟ, ᱟᱞᱳᱠᱤᱠ ᱪᱚᱢᱚᱛᱠᱟᱨ ᱨᱮᱫᱚ ᱵᱟᱹᱞᱤᱧ ᱯᱟᱹᱛᱭᱟᱹᱣᱟ᱾ ᱪᱮᱫᱟᱜ ᱥᱮ ᱚᱱᱟ ᱯᱤᱪᱷᱮ ᱨᱮ ᱟᱹᱰᱤ ᱞᱟᱹᱴᱩ ᱨᱟᱡᱽ ᱪᱷᱤᱯᱟᱣᱟ ᱛᱟᱦᱮᱱ ᱠᱟᱱᱟ᱾ ᱵᱷᱟᱞᱮ ᱦᱚᱲ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ ᱱᱚᱣᱟ᱾ ᱟᱪᱪᱷᱟ᱾ ᱦᱮᱞᱳ, ᱨᱚᱲ ᱢᱮ᱾ ᱛᱚ, ᱢᱟᱱᱮ, ᱪᱮᱫ ᱚᱱᱠᱟᱱ ᱠᱟᱨᱚᱱ ᱢᱮᱱᱟᱜᱼᱟ ᱡᱟᱦᱟᱸᱛᱮ ᱟᱵᱮᱱ ᱱᱚᱣᱟ ᱵᱟᱝ ᱵᱮᱱ ᱯᱟᱹᱛᱭᱟᱹᱣᱟᱜ ᱠᱟᱱᱟ ᱡᱮ ᱟᱞᱳᱠᱤᱠ ᱪᱚᱢᱚᱛᱠᱟᱨ ᱢᱮᱱᱛᱮ ᱡᱟᱦᱟᱱᱟᱜ ᱦᱩᱭᱩᱜ ᱛᱟᱦᱮᱱᱟ ᱥᱮ ᱢᱮᱱᱟᱜᱼᱟ ᱢᱮᱱᱛᱮ? ᱟᱹᱞᱤᱧ ᱫᱚ ᱟᱹᱰᱤ ᱜᱚᱨ ᱠᱟᱛᱮ ᱚᱱᱟ ᱠᱚ ᱪᱤᱡᱽ ᱞᱤᱧ ᱧᱮᱞ ᱟᱠᱟᱫᱟ, ᱡᱮ ᱡᱟᱦᱟᱸ ᱦᱚᱸᱜᱼᱚᱭ ᱵᱚᱱ ᱧᱮᱞᱮᱫ ᱠᱚᱣᱟ ᱵᱟᱵᱟ ᱠᱚᱜᱮ ᱥᱮ ᱱᱩᱠᱩ ᱚᱡᱷᱟ ᱠᱚᱜᱮ, ᱡᱟᱦᱟᱸ ᱠᱚᱨᱮ ᱵᱮᱱ ᱧᱮᱞ ᱠᱚᱣᱟ ᱥᱮᱸᱜᱮᱞ ᱠᱚ ᱞᱮᱵᱮᱫᱟ, ᱡᱟᱦᱟᱸ ᱠᱚᱨᱮ ᱵᱮᱱ ᱧᱮᱞ ᱠᱚᱣᱟ ᱟᱠᱚᱣᱟᱜ ᱵᱚᱦᱚᱜ ᱥᱮᱸᱜᱮᱞ ᱪᱮᱛᱟᱱ ᱨᱮᱠᱚ ᱞᱟᱫᱮᱭᱟ, ᱟᱠᱚᱣᱟᱜ ᱧᱮᱞ ᱠᱚᱣᱟ ᱵᱮᱱ ᱛᱤ ᱠᱚᱨᱮ ᱠᱚ ᱡᱩᱞᱟ᱾ ᱱᱚᱣᱟ ᱠᱚ ᱥᱟᱭᱮᱱᱥᱟᱜ ᱫᱟᱲᱮ ᱛᱮᱠᱚ ᱠᱟᱹᱢᱤ ᱠᱟᱱᱟ᱾ ᱱᱚᱣᱟ ᱫᱚ ᱪᱚᱢᱚᱛᱠᱟᱨ ᱫᱟᱲᱮ ᱥᱮ ᱵᱚᱸᱜᱟ ᱫᱟᱲᱮ ᱫᱚ ᱱᱚᱣᱟ ᱠᱚᱫᱚ ᱵᱟᱝ ᱠᱟᱱᱟ᱾ ᱢᱮᱱᱠᱷᱟᱱ ᱦᱚᱲ ᱦᱚᱸᱜᱼᱚ ᱱᱚᱣᱟ ᱜᱮ ᱪᱚᱢᱚᱛᱠᱟᱨ ᱫᱚᱠᱚ ᱢᱮᱛᱟᱜ ᱠᱟᱱᱟ, ᱵᱟᱝ ᱵᱩᱡᱷᱟᱹᱣ ᱦᱚᱲ᱾ ᱡᱟᱹᱫᱩ ᱦᱚᱸᱠᱚ ᱢᱮᱛᱟᱜᱼᱟ, ᱡᱟᱦᱟᱸ ᱨᱮ ᱡᱟᱹᱫᱩ ᱦᱩᱭᱩᱜᱼᱟ, ᱠᱷᱮᱞ ᱠᱚ ᱫᱮᱠᱷᱟᱣ ᱜᱮᱭᱟ, ᱚᱱᱟ ᱠᱚᱦᱚᱸ ᱪᱚᱢᱚᱛᱠᱟᱨ ᱫᱟᱲᱮ ᱠᱚ ᱢᱮᱛᱟᱜᱼᱟ᱾ ᱢᱮᱱᱠᱷᱟᱱ ᱱᱚᱣᱟ ᱡᱟᱹᱫᱩ ᱨᱮᱱᱟᱜ ᱡᱟᱱᱠᱟᱨᱤ ᱩᱱᱟᱹᱜ ᱵᱟᱹᱱᱩᱜ ᱛᱟᱠᱚᱣᱟ᱾ ᱪᱮᱫᱟᱜ ᱠᱚ ᱧᱩᱛᱩᱢ ᱟᱠᱟᱫᱟ ᱡᱟᱹᱫᱩ? ᱢᱟᱱᱮ ᱠᱤ ᱡᱟᱱᱠᱟᱨᱤ ᱥᱮ ᱫᱩᱨ ᱡᱟᱹᱫᱩ᱾ ᱡᱟᱱᱠᱟᱨᱤ ᱠᱷᱚᱡ ᱟᱵᱚᱣᱟᱜ ᱫᱚ ᱡᱟᱱᱠᱟᱨᱤ ᱱᱚᱞᱮᱡᱽ ᱵᱟᱹᱱᱩᱜ ᱛᱟᱵᱚᱱᱟ᱾ ᱟᱨ ᱚᱱᱟ ᱦᱚᱸ ᱟᱨ ᱵᱟᱠᱷᱟᱡ ᱢᱤᱫᱴᱮᱡ ᱵᱤᱜᱽᱜᱟᱱᱤᱠ ᱵᱮᱱᱟᱣ ᱪᱤᱡᱽ ᱜᱮᱠᱚ ᱫᱮᱠᱷᱟᱣ ᱮᱫᱟ᱾ ᱢᱮᱱᱠᱷᱟᱱ ᱟᱵᱚᱣᱟᱜ ᱡᱟᱱᱠᱟᱨᱤ ᱠᱷᱚᱡ ᱫᱩᱨ ᱨᱮ ᱢᱮᱱᱟᱜ ᱟᱵᱚ ᱵᱚᱱ ᱛᱟᱦᱮᱱ ᱠᱟᱱᱟ᱾ ᱢᱟᱱᱮ ᱵᱟᱝ ᱵᱟᱰᱟᱭ ᱠᱷᱚᱡ ᱡᱷᱟᱹᱞ ᱨᱮᱵᱚᱱ ᱛᱟᱦᱮᱱ ᱠᱟᱱᱟ, ᱥᱟᱺᱜᱤᱧ ᱨᱮ᱾ ᱟᱪᱪᱷᱟ᱾ ᱚᱱᱟᱛᱮ ᱟᱵᱚ ᱫᱚ ᱚᱱᱟ ᱠᱚᱫᱚ ᱪᱚᱢᱚᱛᱠᱟᱨ ᱫᱟᱲᱮ ᱵᱚᱱ ᱢᱮᱛᱟᱜ ᱠᱟᱱᱟ, ᱡᱟᱦᱟᱱᱟᱜ ᱜᱮ᱾ ᱛᱚ, ᱱᱚᱝᱠᱟᱱ ᱟᱹᱰᱤᱜᱟᱱ ᱜᱷᱚᱴᱚᱱᱟ ᱟᱸᱡᱚᱢ ᱵᱟᱲᱟ ᱦᱩᱭ ᱟᱠᱟᱱᱟ ᱦᱚᱲᱟᱜ ᱢᱚᱪᱟᱛᱮ, ᱢᱮᱱ ᱵᱟᱲᱟᱭᱟᱠᱚ ᱵᱟᱝ ᱟᱞᱮ ᱱᱚᱝᱠᱟᱱ ᱡᱤᱱᱤᱥ ᱞᱮ ᱧᱟᱢ ᱟᱠᱟᱫ ᱠᱚᱣᱟ᱾ ᱧᱮᱞ ᱟᱠᱟᱫ ᱠᱚᱣᱟᱞᱮ᱾ ᱛᱚ ᱚᱱᱟ ᱫᱚ ᱪᱮᱫ ᱵᱮᱱ ᱢᱮᱱᱟ? ᱱᱚᱝᱠᱟᱱ ᱥᱟᱫᱷᱟᱨᱚᱱ ᱦᱚᱲ ᱡᱟᱦᱟᱸᱭᱟᱜ ᱚᱱᱟ ᱨᱮ ᱠᱳᱱᱳ ᱯᱨᱚᱯᱷᱤᱴ ᱵᱟᱹᱱᱩᱜ ᱛᱟᱭᱟ, ᱵᱚᱨᱚᱝ ᱟᱭᱟᱜ ᱜᱮ ᱞᱚᱥ ᱢᱮᱱᱟᱜ ᱛᱟᱭᱟ, ᱚᱱᱟ ᱠᱚ ᱡᱤᱱᱤᱥᱮ ᱧᱮᱞᱟᱭ, ᱧᱮᱞ ᱠᱟᱛᱮ ᱟᱨᱚ ᱚᱱᱠᱟᱱ ᱚᱡᱷᱟ ᱚᱲᱟᱜ ᱠᱚ ᱴᱷᱮᱱᱮ ᱥᱮᱱᱚᱜᱼᱟ, ᱛᱚ ᱞᱚᱥ ᱫᱚ ᱟᱭᱟᱜ ᱜᱮ ᱦᱩᱭᱩᱜ ᱠᱟᱱᱟ᱾ ᱛᱚ ᱟᱡ ᱱᱤᱡᱮᱨᱟᱜ ᱞᱚᱥ ᱞᱟᱹᱜᱤᱫ ᱛᱮ ᱪᱮᱫᱟᱜ ᱚᱱᱟᱭ ᱢᱮᱱᱟ ᱡᱮ ᱤᱧ ᱱᱚᱝᱠᱟᱱ ᱱᱚᱝᱠᱟᱱ ᱦᱚᱲᱤᱧ ᱧᱮᱞ ᱟᱠᱟᱫ ᱠᱚᱣᱟ ᱢᱮᱱᱛᱮ, ᱡᱮ ᱱᱚᱝᱠᱟᱱ ᱵᱚᱸᱜᱟ ᱠᱚᱧ ᱧᱮᱞ ᱟᱠᱟᱫ ᱠᱚᱣᱟ? ᱩᱱᱠᱩ ᱠᱚ ᱧᱮᱞ ᱫᱟᱲᱮᱭᱟᱠᱚ ᱜᱮᱭᱟ ᱟᱨ ᱠᱚ ᱧᱮᱞ ᱧᱟᱢ ᱫᱟᱲᱮᱭᱟᱠᱚ ᱜᱮᱭᱟ᱾ ᱡᱟᱦᱟᱸᱭ ᱡᱟᱦᱟᱱᱟᱜ ᱠᱟᱛᱷᱟ ᱟᱹᱰᱤ ᱠᱟᱡᱟᱠ ᱡᱚ ᱟᱭᱟᱜ ᱢᱮᱢᱳᱨᱤ ᱦᱮᱝ ᱛᱟᱭᱟ, ᱟᱭᱟᱜ ᱵᱚᱦᱚᱜ ᱨᱮᱱᱟᱜ, ᱛᱚ ᱩᱱᱤ ᱦᱚᱲ ᱫᱚ ᱡᱟᱦᱟᱱ ᱠᱚᱜᱮ ᱧᱮᱞ ᱧᱟᱢ ᱫᱟᱲᱮᱭᱟᱠᱚᱣᱟ᱾ ᱪᱮᱫ ᱞᱮᱠᱟ ᱟᱭᱟᱜ ᱢᱮᱢᱳᱨᱤ ᱤᱫᱤᱭᱟ, ᱚᱱᱠᱟ ᱜᱮ ᱪᱤᱞᱤ ᱧᱮᱧᱮᱞ ᱥᱟᱱᱟᱭᱮᱭᱟ, ᱩᱱᱠᱩ ᱜᱮ ᱧᱮᱞ ᱧᱟᱢ ᱫᱟᱲᱮᱭᱟᱠᱚᱣᱟ ᱩᱱᱤ ᱦᱚᱲ᱾ ᱪᱮᱫᱟᱜ ᱥᱮ ᱩᱱᱤᱭᱟᱜ ᱢᱮᱢᱳᱨᱤ ᱚᱱᱠᱟ ᱜᱮ ᱤᱭᱟᱹᱭᱮᱱ ᱛᱟᱭᱟ, ᱵᱚᱦᱚᱜ ᱨᱮᱱᱟᱜ ᱡᱟᱦᱟᱸ ᱦᱟᱛᱟᱝ ᱛᱟᱦᱮᱱ ᱠᱟᱱᱟ, ᱚᱱᱟ ᱦᱟᱛᱟᱝ ᱵᱟᱹᱲᱤᱡ ᱮᱱ ᱛᱟᱭ ᱛᱮ ᱩᱱᱤ ᱫᱚ ᱚᱱᱠᱟ ᱜᱮ ᱧᱮᱞ ᱧᱟᱢ ᱠᱚᱣᱟ᱾ ᱱᱚᱜᱼᱚᱭ ᱥᱩᱨ ᱫᱤᱱ ᱜᱮ ᱟᱹᱞᱤᱧ ᱢᱤᱫᱴᱮᱡ ᱦᱚᱲ ᱴᱷᱮᱱ ᱞᱤᱧ ᱧᱟᱯᱟᱢ ᱞᱮᱱᱟ, ᱜᱚᱜᱚ ᱦᱚᱲᱮ ᱛᱟᱦᱮᱸ ᱠᱟᱱᱟ, ᱢᱟᱱᱮ ᱨᱤᱥᱛᱟ, ᱟᱛᱳ ᱨᱤᱥᱛᱟ ᱛᱮᱫᱚ ᱟᱭᱢᱟ ᱥᱟᱹᱜᱟᱹᱭ ᱢᱮᱱᱟᱜᱼᱟ ᱚᱸᱰᱮ᱾ ᱥᱟᱹᱜᱟᱹᱭ ᱠᱚᱫᱚ ᱵᱟᱹᱞᱤᱧ ᱞᱟᱹᱭᱫᱟ, ᱵᱟᱠᱷᱟᱡ ᱱᱟᱦᱟᱜ ᱱᱤᱭᱟᱹ ᱠᱚ ᱪᱤᱡᱽ ᱠᱚ ᱵᱩᱡᱷᱟᱹᱣᱟ ᱱᱟᱦᱟᱜ᱾ ᱛᱟᱭ ᱞᱟᱹᱭ ᱟᱹᱞᱤᱧ ᱠᱟᱱᱟ, "ᱪᱮᱫ ᱵᱟᱹᱵᱩ, ᱟᱢ ᱫᱚ ᱵᱟᱢ ᱯᱟᱹᱛᱭᱟᱹᱜ ᱠᱟᱱᱟ ᱮᱱᱛᱮ, ᱟᱨ ᱵᱟᱢ ᱯᱟᱹᱛᱭᱟᱹᱜ ᱠᱟᱱᱟ, ᱟᱢ ᱫᱚ ᱥᱟᱭᱮᱱᱥ ᱫᱟᱲᱮ ᱨᱮᱢ ᱯᱟᱹᱛᱭᱟᱹᱣᱟᱜ ᱠᱟᱱᱟ᱾ ᱤᱧ ᱫᱚ ᱢᱮᱫ ᱛᱮ ᱰᱟᱹᱱᱤᱧ ᱧᱮᱞᱮᱫ ᱠᱚᱣᱟ ᱫᱤᱱ ᱫᱤᱱᱟᱹᱢ, ᱱᱚᱝᱠᱟ ᱫᱚᱠᱚ ᱛᱟᱵᱚᱜ ᱠᱟᱱᱟ, ᱧᱮᱞ ᱴᱷᱤᱠ ᱪᱟᱵᱟᱭᱮᱫ ᱠᱚᱣᱟᱹᱧ᱾" ᱟᱫᱚ ᱪᱮᱫ ᱮᱢ ᱢᱮᱛᱟᱭᱟ ᱩᱱᱤ ᱦᱚᱲ? ᱞᱟᱹᱭᱟᱭ ᱠᱟᱹᱱᱟᱹᱧ, ᱵᱟᱝ ᱠᱟᱱᱟ ᱠᱚ ᱰᱟᱹᱱ ᱫᱚ, ᱠᱤ ᱱᱚᱣᱟ ᱫᱚ ᱢᱮᱱ ᱨᱳᱰ ᱠᱟᱱᱟ, ᱜᱚᱴᱟ ᱧᱤᱫᱟᱹ ᱦᱚᱲ ᱠᱚ ᱪᱟᱞᱟᱣ ᱦᱤᱡᱩᱜ ᱠᱟᱱᱟ, ᱰᱟᱹᱱ ᱫᱚᱠᱚ ᱵᱟᱝ ᱠᱟᱱᱟ ᱱᱩᱠᱩ ᱫᱚ᱾ ᱟᱫᱚ ᱚᱱᱮ ᱚᱱᱠᱟᱱ ᱦᱚᱲ ᱢᱮᱱᱟᱜ ᱠᱚᱣᱟ ᱠᱤ ᱡᱟᱦᱟᱸ ᱛᱤᱱᱟᱹᱜ ᱵᱩᱡᱷᱟᱹᱣᱟᱭ ᱵᱟᱠᱚ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱩᱱᱟᱹᱜ ᱜᱮ ᱵᱚᱞᱮ ᱯᱟᱹᱛᱭᱟᱹᱣ, ᱪᱮᱫᱟᱜ ᱥᱮ ᱯᱟᱹᱛᱭᱟᱹᱣ ᱛᱟᱦᱮᱱ ᱠᱟᱱ ᱛᱟᱠᱚᱣᱟ, ᱩᱱᱠᱩ ᱠᱟᱹᱴᱤᱡ ᱠᱷᱚᱱ ᱚᱱᱟ ᱪᱤᱡᱽ ᱠᱚ ᱟᱸᱡᱚᱢ ᱤᱫᱤᱭᱮᱫᱟ, ᱵᱟᱰᱟᱭ ᱤᱫᱤᱭᱮᱫᱟᱠᱚ᱾ ᱡᱮᱭᱥᱮ ᱟᱵᱚ ᱠᱚᱨᱮᱱ ᱜᱤᱫᱽᱨᱟᱹ ᱦᱚᱸ ᱱᱚᱜᱼᱚᱭ ᱱᱟᱦᱟᱜ ᱠᱚ ᱦᱩᱭᱩᱜ ᱠᱟᱱᱟ, ᱚᱠᱚᱭ ᱨᱮᱱ ᱫᱚᱠᱚ ᱦᱩᱭ ᱟᱠᱟᱱ ᱛᱟᱵᱚᱱᱟ᱾ ᱛᱚ ᱟᱵᱚ ᱫᱚ ᱪᱮᱫ ᱵᱚᱱ ᱪᱮᱫ ᱟᱠᱚ ᱠᱟᱱᱟ? ᱵᱚᱸᱜᱟ ᱵᱟᱹᱱᱩᱜ ᱠᱚᱣᱟ, ᱵᱷᱩᱛ ᱵᱟᱹᱱᱩᱜ ᱠᱚᱣᱟ, ᱰᱟᱹᱱ ᱵᱟᱹᱱᱩᱜ ᱠᱚᱣᱟ᱾ ᱛᱚ ᱩᱱᱠᱩ ᱜᱤᱫᱽᱨᱟᱹ ᱫᱚ ᱚᱱᱟ ᱠᱚᱨᱮ ᱵᱚᱛᱚᱨ ᱵᱟᱝ ᱛᱟᱦᱮᱱ ᱛᱟᱠᱚᱣᱟ, ᱚᱱᱟ ᱠᱚᱨᱮ ᱞᱩᱛᱩᱨ ᱨᱮ ᱵᱟᱝ ᱵᱚᱞᱚ ᱟᱠᱚ ᱠᱟᱱᱟ᱾ ᱛᱚ ᱩᱱᱠᱩ ᱠᱚᱫᱚ ᱥᱟᱭᱮᱱᱥ ᱨᱮᱭᱟᱜ ᱤᱭᱟᱹ ᱜᱮᱠᱚ ᱯᱟᱹᱛᱭᱟᱹᱣᱟᱜᱼᱟ, ᱫᱟᱲᱮ ᱜᱮᱠᱚ ᱯᱟᱹᱛᱭᱟᱹᱣᱟᱜᱼᱟ᱾ ᱢᱮᱱᱠᱷᱟᱱ ᱚᱱᱠᱟᱱ ᱪᱚᱢᱚᱛᱠᱟᱨ ᱫᱟᱲᱮ ᱨᱮᱫᱚ ᱩᱱᱠᱩ ᱦᱚᱸ ᱣᱟᱜ ᱤᱭᱟᱹ ᱫᱚ, ᱢᱟᱭᱤᱱᱰ ᱫᱚ ᱵᱟᱝ ᱛᱟᱦᱮᱱ ᱛᱟᱠᱚᱣᱟ᱾ ᱟᱨ ᱱᱤᱛ ᱠᱷᱚᱱ ᱠᱚ ᱩᱱᱠᱩ ᱦᱚᱸᱠᱚ ᱵᱟᱰᱟᱭ ᱫᱟᱲᱮᱭᱟᱜ ᱠᱟᱱᱟ, ᱩᱱᱠᱩ ᱠᱚ ᱜᱤᱫᱽᱨᱟᱹ ᱦᱚᱸ, ᱡᱮ ᱪᱚᱢᱚᱛᱠᱟᱨ ᱫᱟᱲᱮ ᱫᱚ ᱚᱱᱠᱟᱱᱟᱜ ᱪᱚᱢᱚᱛᱠᱟᱨ ᱵᱟᱹᱱᱩᱜᱼᱟ᱾ ᱱᱚᱣᱟ ᱫᱚ ᱮᱠᱮᱱ ᱪᱚᱢᱚᱛᱠᱟᱨ ᱯᱤᱪᱷᱮ ᱨᱮ ᱥᱟᱭᱮᱱᱥᱟᱜ ᱫᱟᱲᱮ ᱠᱟᱱᱟ᱾ ᱟᱨ ᱮᱴᱟᱜ ᱫᱟᱲᱮ ᱫᱚ ᱵᱟᱝ ᱠᱟᱱᱟ᱾ ᱡᱟᱦᱟᱸ ᱛᱤᱱᱟᱹᱜ ᱪᱚᱢᱚᱛᱠᱟᱨ ᱫᱟᱲᱮ ᱠᱚ ᱩᱫᱩᱜ ᱮᱫᱟ, ᱱᱚᱣᱟ ᱨᱮᱱᱟᱜ ᱯᱤᱪᱷᱮ ᱨᱮᱫᱚ ᱥᱟᱭᱮᱱᱥᱟᱜ ᱫᱟᱲᱮ ᱢᱮᱱᱟᱜᱼᱟ᱾ ᱢᱮᱱᱠᱷᱟᱱ ᱦᱚᱸᱜᱼᱚ ᱱᱚᱣᱟ ᱪᱤᱡᱽ ᱜᱮ ᱦᱚᱲ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱛᱮ ᱠᱚ ᱢᱮᱱᱟ, "ᱵᱟᱝ, ᱦᱚᱸᱜᱼᱚᱭ ᱪᱚᱢᱚᱛᱠᱟᱨ ᱫᱟᱲᱮ ᱩᱫᱩᱜ ᱠᱮᱫᱟ᱾" ᱟᱨ ᱱᱤᱭᱟᱹ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ, ᱱᱚᱣᱟ ᱨᱮᱱᱟᱜ ᱪᱚᱢᱚᱛᱠᱟᱨ ᱫᱟᱲᱮ ᱯᱤᱪᱷᱮ ᱨᱮ ᱚᱠᱚᱭᱟᱜ ᱨᱟᱡᱽ ᱪᱷᱤᱯᱟᱣᱟ ᱢᱮᱱᱟᱜᱼᱟ᱾ ᱟᱫᱚ ᱱᱚᱣᱟ ᱨᱮ ᱟᱹᱰᱤ ᱜᱟᱱ ᱢᱟᱨᱟᱝ ᱢᱟᱨᱟᱝ ᱦᱚᱲ ᱠᱚ ᱢᱮᱱᱟᱜ ᱠᱚᱣᱟ, ᱥᱤᱠᱠᱷᱤᱛᱚ ᱦᱚᱲ ᱠᱚ ᱢᱮᱱᱟᱜ ᱠᱚᱣᱟ, ᱴᱤᱪᱟᱨ ᱠᱟᱱᱟ ᱠᱚ, ᱤᱧᱡᱤᱱᱤᱭᱟᱨ ᱠᱟᱱᱟ ᱠᱚ, ᱰᱟᱠᱛᱟᱨ ᱠᱟᱱᱟ ᱠᱚ, ᱩᱱᱠᱩ ᱡᱚᱛᱚ ᱦᱚᱲ ᱠᱚ ᱯᱟᱹᱛᱭᱟᱹᱣᱟᱜᱼᱟ᱾ ᱛᱚ ᱩᱱᱠᱩ ᱫᱚᱠᱚ ᱵᱟᱰᱟᱭ ᱜᱮᱭᱟ ᱛᱚ, ᱛᱚ ᱪᱮᱫᱟᱜ ᱠᱚ ᱯᱟᱹᱛᱭᱟᱹᱣᱟᱜ ᱠᱟᱱᱟ? ᱞᱟᱹᱭ ᱵᱮᱱᱟᱞᱤᱧ, ᱦᱳᱭ᱾ ᱡᱟᱦᱟᱸ ᱛᱤᱱᱟᱹᱜ ᱞᱟᱹᱴᱩ ᱰᱟᱠᱛᱚᱨ ᱠᱟᱱᱟᱭ, ᱡᱟᱦᱟᱸ ᱛᱤᱱᱟᱹᱜ ᱞᱟᱹᱴᱩ ᱚᱯᱷᱤᱥᱟᱨ ᱠᱟᱱᱟᱭ, ᱱᱩᱠᱩ ᱫᱚ ᱠᱟᱹᱴᱤᱡ ᱠᱷᱚᱡ ᱜᱮ ᱚᱱᱟ ᱞᱟᱭᱤᱱ ᱨᱮᱜᱮ ᱪᱟᱞᱟᱣ ᱠᱟᱱᱟ᱾ ᱚᱱᱟ ᱞᱟᱭᱤᱱ ᱡᱚ ᱛᱟᱦᱮᱱ ᱠᱟᱱᱟ ᱛᱚ, ᱱᱚᱣᱟ ᱞᱟᱭᱤᱱ ᱥᱤᱥᱴᱮᱢ, ᱦᱚᱸᱜᱼᱚ ᱱᱚᱣᱟ ᱟᱹᱰᱤ ᱵᱟᱹᱲᱤᱡ ᱪᱤᱡᱽ ᱠᱟᱱᱟ᱾ ᱟᱨ ᱟᱵᱚᱨᱮᱱ ᱜᱚᱜᱚ ᱠᱚ ᱢᱮᱱᱟᱜ ᱠᱚ ᱫᱚ ᱪᱮᱫ ᱠᱚ ᱦᱩᱫᱤᱥᱟ ᱜᱚᱜᱚ ᱦᱚᱲ ᱫᱚ, ᱠᱤ ᱤᱧ ᱨᱮᱱ ᱜᱤᱫᱽᱨᱟᱹ ᱱᱚᱝᱠᱟᱭ ᱠᱟᱹᱢᱤ ᱞᱮᱠᱷᱟᱡ ᱟᱹᱰᱤ ᱠᱩᱥᱤ, ᱵᱚᱞᱮ ᱟᱡ ᱛᱤᱱᱟᱹᱜ ᱯᱟᱠᱷᱟᱱᱰᱤᱭᱟ, ᱚᱱᱟ ᱯᱟᱠᱷᱟᱱᱰᱤ ᱨᱮᱜᱮ ᱤᱫᱤᱭᱮᱭᱟ᱾ ᱵᱟᱵᱟ ᱦᱚᱲ ᱵᱚᱨᱚᱝ ᱡᱟᱦᱟᱸ ᱛᱤᱱᱟᱹᱜ ᱯᱟᱹᱣᱨᱟᱹᱭ ᱧᱩᱭᱟ, ᱩᱱᱤ ᱯᱟᱹᱣᱨᱟᱹ ᱵᱷᱟᱹᱴᱤ ᱨᱮᱫᱚ ᱟᱡᱨᱮᱱ ᱦᱚᱯᱚᱱ ᱡᱚᱵᱮ ᱞᱟᱹᱜᱤᱫ ᱵᱟᱭ ᱵᱚᱞᱚᱭᱟ᱾ ᱢᱮᱱᱠᱷᱟᱱ ᱟᱵᱚᱨᱮᱱ ᱜᱚᱜᱚ ᱡᱟᱦᱟᱸ ᱠᱚ ᱢᱮᱱᱟᱜ ᱠᱚ, ᱱᱩᱠᱩ ᱫᱚ ᱱᱚᱣᱟ ᱞᱟᱭᱤᱱ ᱛᱮ, ᱟᱡ ᱚᱠᱟ ᱞᱟᱭᱤᱱ ᱨᱮ ᱢᱮᱱᱟᱭᱟ, ᱯᱟᱠᱷᱟᱱᱰᱤ ᱨᱮ ᱡᱚᱵᱮ ᱠᱟᱱᱟ, ᱚᱱᱟ ᱯᱟᱠᱷᱟᱱᱰᱤ ᱨᱮᱜᱮ ᱡᱚᱵᱮ ᱠᱟᱭᱟ ᱟᱡᱨᱮᱱ ᱠᱚᱲᱟ ᱦᱚᱸ ᱥᱮ ᱟᱡᱨᱮᱱ ᱠᱩᱲᱤ ᱠᱚᱦᱚᱸ ᱜᱚᱴᱟᱭᱟ᱾ ᱦᱚᱸᱜᱼᱚ ᱱᱚᱸᱰᱮ ᱠᱷᱚᱡ ᱜᱮ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱛᱤᱱᱟᱹᱜ ᱞᱟᱹᱴᱩ ᱚᱯᱷᱤᱥᱟᱨ ᱠᱟᱱᱟᱭ, ᱡᱟᱦᱟᱸ ᱛᱤᱱᱟᱹᱜ ᱰᱚᱠᱴᱚᱨ ᱠᱟᱱᱟᱭ᱾ ᱟᱹᱞᱤᱧ ᱢᱟ ᱚᱱᱟ ᱫᱚ ᱰᱚᱠᱴᱚᱨ ᱞᱤᱧ ᱢᱮᱱᱟ, ᱰᱟᱭᱨᱮᱠᱴ ᱞᱤᱧ ᱢᱮᱛᱟᱣ ᱠᱚᱣᱟ ᱠᱤ ᱟᱢ ᱫᱚ ᱢᱤᱫᱴᱮᱱ ᱰᱚᱠᱴᱚᱨᱮᱢ ᱵᱮᱱᱟᱣ ᱠᱟᱱᱟ, ᱰᱚᱠᱴᱚᱨ ᱵᱮᱱᱟᱣ ᱞᱟᱹᱜᱤᱫ ᱛᱮ 3 ᱥᱟᱞ ᱴᱟᱭᱤᱢ ᱞᱟᱜᱟᱣ ᱠᱟᱜ ᱢᱮᱭᱟ, ᱛᱚᱵᱮ ᱮᱱᱟ ᱟᱢ ᱢᱤᱫᱴᱮᱱ ᱰᱚᱠᱴᱚᱨ ᱨᱮᱱᱟᱜ ᱰᱤᱜᱽᱨᱤᱢ ᱦᱟᱥᱤᱞ ᱟᱠᱟᱫᱟ᱾ ᱛᱚ ᱟᱢ ᱱᱚᱰᱮ ᱫᱚ ᱚᱠᱟ ᱠᱷᱚᱡ ᱤᱭᱟᱹ ᱫᱚᱭ ᱦᱮᱡ ᱮᱱ ᱛᱟᱢᱟ? ᱵᱷᱟᱜᱽᱣᱟᱱ ᱫᱚᱭ ᱦᱮᱡ ᱮᱱ ᱛᱟᱢᱟ᱾ ᱵᱷᱟᱜᱽᱣᱟᱱᱮ ᱜᱚᱲᱚ ᱦᱚᱴᱚ ᱟᱠᱟᱫ ᱢᱮᱭᱟ᱾ ᱡᱩᱫᱤ ᱟᱢ ᱵᱷᱟᱜᱽᱣᱟᱱᱟᱜ ᱥᱚᱠᱛᱤ ᱛᱮᱢ ᱠᱟᱹᱢᱤ ᱠᱟᱱᱟ, ᱟᱨ ᱢᱤᱫ ᱫᱤᱱ ᱦᱚᱥᱯᱤᱴᱟᱞ ᱵᱚᱱᱫ ᱢᱮ, 24 ᱜᱷᱚᱱᱴᱟ ᱜᱮ ᱵᱚᱱᱫ ᱢᱮᱥᱮ, 24 ᱜᱷᱚᱱᱴᱟ ᱵᱚᱱᱫ ᱢᱮ, ᱯᱩᱨᱟᱹ ᱵᱷᱟᱨᱚᱛ ᱨᱮᱱᱟᱜ ᱧᱮᱞ ᱢᱮ ᱞᱟᱠᱷ ᱦᱚᱲ ᱠᱚ ᱜᱚᱡᱚᱜᱼᱟ᱾ ᱟᱨ ᱵᱷᱟᱜᱽᱣᱟᱱᱟᱜ ᱫᱟᱨᱣᱟᱡᱟ ᱥᱮ ᱡᱟᱦᱟᱸ ᱛᱤᱱᱟᱹᱜ ᱤᱭᱟᱹ ᱠᱚᱣᱟᱜ ᱫᱟᱨᱣᱟᱡᱟ ᱢᱮᱱᱟᱜᱼᱟ, ᱵᱷᱟᱜᱽᱣᱟᱱ ᱠᱚᱣᱟᱜ, ᱠᱨᱤᱥᱪᱟᱱ ᱠᱚᱣᱟᱜ, ᱪᱤᱞᱤ ᱠᱚᱪᱚ ᱱᱚᱰᱮ ᱧᱩᱛᱩᱢ ᱢᱮᱱᱟᱜ ᱛᱟᱠᱚᱣᱟ ᱟᱹᱰᱤ ᱜᱚᱴᱮᱡ, ᱩᱱᱠᱩ ᱠᱚᱣᱟᱜ 24 ᱜᱷᱚᱱᱴᱟ ᱵᱚᱱᱫ ᱢᱮ᱾ ᱧᱮᱞ ᱢᱮ, ᱩᱱᱠᱩ ᱠᱚᱣᱟᱜ 24 ᱜᱷᱚᱱᱴᱟ ᱵᱚᱱᱫ ᱨᱮ ᱪᱮᱫ ᱦᱚᱸ ᱫᱚ ᱵᱟᱝ ᱤᱭᱟᱹᱜ ᱛᱟᱠᱚᱣᱟ, ᱵᱟᱠᱚ ᱪᱤᱠᱟᱹᱜᱼᱟ, ᱵᱟᱠᱚ ᱜᱚᱡᱚᱜᱼᱟ ᱦᱚᱲ᱾ ᱢᱮᱱᱠᱷᱟᱱ ᱱᱚᱰᱮ 24 ᱜᱷᱚᱱᱴᱟ ᱡᱩᱫᱤ ᱯᱩᱨᱟᱹ ᱵᱷᱟᱨᱚᱛ ᱨᱮᱱᱟᱜ ᱦᱚᱥᱯᱤᱴᱟᱞ ᱮᱢ ᱵᱚᱱᱫᱟ, ᱛᱚ ᱞᱟᱠᱷᱚ ᱦᱚᱲ ᱠᱚ ᱜᱚᱡᱚᱜᱼᱟ, ᱞᱟᱠᱷᱚ ᱥᱚᱝᱠᱷᱟ ᱨᱮ ᱦᱚᱲ ᱠᱚ ᱜᱚᱡᱚᱜᱼᱟ᱾ ᱪᱮᱫᱟᱜ? ᱵᱷᱟᱜᱽᱣᱟᱱᱟᱜ ᱫᱟᱲᱮ ᱢᱮᱱᱟᱜ ᱠᱷᱟᱡ ᱪᱮᱫᱟᱜ ᱠᱚ ᱜᱚᱡᱚᱜᱼᱟ ᱩᱱᱠᱩ? ᱵᱟᱠᱚ ᱜᱚᱡᱚᱜᱼᱟ᱾ ᱟᱫᱚ ᱪᱮᱫ ᱦᱚᱸ ᱵᱟᱠᱚ ᱨᱚᱲᱟ᱾ ᱟᱹᱞᱤᱧ ᱚᱱᱟ ᱫᱚ ᱰᱚᱠᱴᱚᱨ ᱠᱚ ᱰᱟᱭᱨᱮᱠᱴ ᱞᱤᱧ ᱢᱮᱛᱟᱣ ᱱᱚᱣᱟ ᱠᱚ ᱡᱮ᱾ ᱟᱪᱪᱷᱟ, ᱱᱚᱰᱮ ᱢᱤᱫᱴᱮᱡ ᱟᱵᱮᱱ ᱢᱮᱱ ᱠᱮᱫᱟ ᱵᱮᱱ ᱡᱮ ᱜᱚᱜᱚ ᱛᱟᱠᱚ ᱦᱟᱸᱜ, ᱜᱚᱜᱚ ᱛᱟᱠᱚ ᱡᱟᱦᱟᱸᱭ ᱠᱟᱱᱟ ᱠᱚ, ᱩᱱᱠᱩ ᱜᱮ ᱦᱟᱸᱜ ᱜᱤᱫᱽᱨᱟᱹ ᱠᱚᱫᱚ ᱚᱱᱠᱟᱱ ᱯᱟᱠᱷᱟᱱᱰᱤ ᱥᱮᱫ ᱠᱚᱠᱚ ᱴᱷᱮᱞᱟᱣᱮᱫ ᱠᱚᱣᱟ᱾ ᱛᱚ ᱩᱱᱠᱩ ᱫᱚ ᱪᱮᱫᱟᱜ ᱠᱚ ᱚᱱᱠᱟᱭᱟ? ᱱᱤᱡᱮᱨ ᱜᱤᱫᱽᱨᱟᱹ ᱫᱚ ᱪᱮᱫᱟᱜ ᱚᱱᱠᱟ ᱵᱟᱹᱲᱤᱡ, ᱢᱟᱱᱮ, ᱚᱱᱠᱟᱱᱟᱜ ᱩᱭᱦᱟᱹᱨ ᱨᱮᱠᱚ ᱴᱷᱮᱞᱟᱣ ᱠᱷᱟᱹᱲ ᱠᱚᱣᱟ ᱡᱟᱦᱟᱸ ᱫᱚ ᱚᱥᱛᱤᱛᱛᱚ ᱜᱮ ᱵᱟᱹᱱᱩᱜᱼᱟ? ᱢᱮᱱ ᱠᱟᱛᱷᱟ ᱫᱚ ᱠᱟᱱᱟ, ᱜᱚᱜᱚ ᱛᱟᱠᱚ ᱱᱚᱞᱮᱡᱽ ᱵᱟᱹᱱᱩᱜ ᱛᱟᱠᱚᱣᱟ᱾ ᱡᱟᱦᱟᱸ ᱛᱤᱱᱟᱹᱜ ᱱᱚᱞᱮᱡᱽ ᱱᱚᱣᱟ ᱪᱤᱡᱽ ᱨᱮᱱᱟᱜ ᱛᱟᱦᱮᱱ ᱨᱮᱱᱟᱜ ᱠᱟᱱᱟ, ᱩᱱᱟᱹᱜ ᱵᱟᱹᱱᱩᱜᱼᱟ᱾ ᱛᱚ ᱩᱱᱠᱩ ᱫᱚ ᱚᱱᱟ ᱠᱟᱠᱷᱟᱱ ᱛᱮ ᱟᱠᱚ ᱡᱟᱦᱟᱸ ᱠᱚ ᱡᱚᱵᱮ ᱠᱚᱜ ᱠᱟᱱᱟ, ᱱᱚᱣᱟ ᱡᱟᱦᱟᱸᱴᱟᱜ ᱫᱷᱚᱨᱚᱢ ᱨᱮᱜᱮ ᱠᱚ ᱡᱚᱵᱮ ᱠᱚᱜ ᱠᱟᱱᱟ, ᱚᱱᱟ ᱫᱷᱚᱨᱚᱢ ᱨᱮ ᱩᱱᱟᱹᱜ ᱜᱮ ᱟᱸᱫᱷᱟ ᱯᱟᱹᱛᱭᱟᱹᱣ ᱢᱮᱱᱟᱜᱼᱟ᱾ ᱛᱚ ᱚᱱᱟ ᱟᱸᱫᱷᱟ ᱯᱟᱹᱛᱭᱟᱹᱣ ᱨᱮᱜᱮ ᱟᱡ ᱮ ᱡᱚᱵᱮ ᱠᱟᱱᱛᱮ ᱩᱱᱤ ᱜᱤᱫᱽᱨᱟᱹ ᱦᱚᱸᱭ ᱡᱚᱵᱮᱭᱮᱭᱟ᱾ ᱪᱮᱫᱟᱜ ᱥᱮ ᱩᱱᱟᱹᱜ ᱜᱮ ᱯᱟᱹᱛᱭᱟᱹᱣ ᱢᱮᱱᱟᱜ ᱛᱟᱭᱟ ᱚᱱᱟᱨᱮ ᱩᱱᱤ᱾ ᱟᱨ ᱵᱟᱵᱟ ᱫᱚ ᱛᱤᱥ ᱦᱚᱸ ᱛᱚ ᱵᱟᱭ ᱢᱮᱱᱟ ᱠᱤ ᱤᱧ ᱨᱮᱱ ᱠᱚᱲᱟ ᱦᱟᱺᱰᱤ ᱧᱩᱭ ᱢᱮ᱾ ᱦᱚᱸᱜᱼᱚ ᱱᱚᱰᱮ ᱠᱷᱚᱡ ᱡᱟᱹᱥᱛᱤ ᱯᱟᱠᱷᱟᱱᱰᱤ ᱫᱚ ᱠᱚ ᱵᱮᱱᱟᱜ ᱠᱟᱱᱟ ᱜᱤᱫᱽᱨᱟᱹ ᱠᱚᱫᱚ᱾ ᱟᱨ ᱱᱩᱠᱩ ᱡᱟᱦᱟᱸ ᱛᱤᱱᱟᱹᱜ ᱞᱟᱹᱴᱩ ᱚᱯᱷᱤᱥᱟᱨ ᱠᱚ ᱥᱮ ᱡᱟᱦᱟᱸᱭ ᱜᱮ ᱞᱟᱹᱴᱩ ᱞᱟᱹᱴᱩ ᱯᱟᱲᱦᱟᱜ ᱠᱚᱲᱟ, ᱟᱹᱞᱤᱧ ᱠᱚ ᱢᱮᱱ ᱴᱷᱚᱠᱟᱣ ᱵᱟᱲᱟ ᱟᱠᱟᱫ ᱞᱤᱧᱟ ᱠᱚ ᱡᱮ ᱟᱢ ᱥᱟᱭᱮᱱᱥ ᱨᱮᱱᱟᱜ ᱮᱢ ᱯᱨᱚᱪᱟᱨᱟ, ᱛᱤᱱᱟᱹᱜ ᱮᱢ ᱯᱟᱲᱦᱟᱣ ᱟᱠᱟᱱᱟ? ᱟᱫᱚ ᱞᱤᱧ ᱢᱮᱛᱟ ᱠᱚᱣᱟ, ᱤᱧ ᱫᱚ ᱯᱟᱲᱦᱟᱣ ᱞᱮᱠᱷᱟ ᱫᱚ ᱵᱟᱹᱧ ᱵᱟᱰᱟᱭᱟ, ᱡᱟᱦᱟᱸ ᱥᱟᱭᱮᱱᱥ ᱟᱜ ᱛᱟᱲᱟᱢ, ᱡᱟᱦᱟᱸ ᱥᱟᱭᱮᱱᱥ ᱠᱚ ᱛᱟᱲᱟᱢ ᱫᱟ, ᱚᱱᱟ ᱰᱟᱦᱟᱨ ᱨᱮᱧ ᱛᱟᱲᱟᱢ ᱫᱟ᱾ ᱤᱧ ᱫᱚ ᱯᱟᱲᱦᱟᱣ ᱞᱮᱠᱷᱟ ᱫᱚ ᱵᱟᱹᱧ ᱵᱟᱰᱟᱭᱟ, ᱪᱮᱫᱟᱜ ᱞᱤᱧ ᱢᱮᱛᱟ ᱠᱚᱣᱟ? ᱱᱤᱛᱚᱜ ᱟᱹᱞᱤᱧ ᱠᱚ ᱢᱮᱛᱟ ᱞᱤᱧᱟ ᱛᱚ, ᱡᱟᱜᱮᱢ ᱯᱟᱲᱦᱟᱣ ᱠᱟᱱᱟ, ᱥᱟᱭᱮᱱᱥ ᱨᱮᱱᱟᱜ ᱠᱷᱟᱹᱞᱤ ᱜᱮᱢ ᱵᱟᱛᱟ᱾ ᱤᱧ ᱫᱚ ᱛᱤᱨᱮᱧ ᱞᱟᱹᱭ ᱠᱮᱫᱟ ᱤᱧ ᱡᱮ ᱥᱟᱭᱮᱱᱥ ᱠᱟᱹᱱᱟᱹᱧ ᱢᱮᱱᱛᱮ? ᱛᱤᱨᱮᱧ ᱢᱮᱱ ᱠᱮᱫᱟ ᱥᱟᱭᱮᱱᱴᱤᱥᱴ ᱠᱟᱹᱱᱟᱹᱧ ᱢᱮᱱᱛᱮ? ᱡᱟᱦᱟᱸ ᱵᱷᱤᱰᱤᱭᱳ ᱨᱮᱢ ᱟᱸᱡᱚᱢ ᱵᱟᱲᱟ ᱠᱟᱫᱟ ᱥᱟᱭᱮᱱᱴᱤᱥᱴ ᱠᱟᱹᱱᱟᱹᱧ ᱢᱮᱱᱛᱮ, ᱥᱮ ᱟᱞᱮ ᱞᱮ ᱥᱟᱭᱮᱱᱴᱤᱥᱴ ᱠᱟᱱᱟ ᱢᱮᱱᱛᱮ, ᱥᱮ ᱟᱞᱮ ᱨᱤᱥᱟᱨᱪ ᱵᱟᱞᱟ ᱠᱟᱱᱟᱞᱮ ᱢᱮᱱᱛᱮ? ᱟᱞᱮ ᱛᱤᱥ ᱦᱚᱪᱚ ᱵᱟᱞᱮ ᱢᱮᱱ ᱠᱟᱜᱼᱟ, ᱵᱟᱞᱮ ᱫᱟᱹᱵᱤᱭᱮᱫᱟ ᱱᱚᱣᱟ ᱠᱚ᱾ ᱵᱚᱞᱮ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ, ᱠᱷᱩᱫ ᱠᱚ ᱡᱚᱵᱮ ᱠᱚᱜᱼᱟ, ᱛᱚ ᱟᱢ ᱦᱚᱸ ᱚᱸᱰᱮ ᱡᱚᱵᱮ ᱨᱮ ᱤᱫᱤ ᱢᱮᱭᱟ᱾ ᱟᱹᱞᱤᱧ ᱠᱷᱩᱫ ᱢᱮᱱ ᱵᱟᱲᱟ ᱟᱠᱟᱫ ᱞᱤᱧᱟ ᱟᱭᱢᱟ ᱞᱮᱠᱟᱱ ᱦᱚᱲ᱾ ᱟᱪᱪᱷᱟ, ᱢᱟᱭᱠᱮᱞ ᱜᱚᱢᱠᱮ, ᱪᱚᱞᱚ, ᱢᱤᱫᱴᱮᱱ ᱦᱚᱲ ᱚᱱᱟ ᱠᱚ ᱯᱟᱹᱛᱭᱟᱹᱣᱟᱜ ᱠᱟᱱᱟ, ᱯᱟᱹᱛᱭᱟᱹᱣ ᱠᱟᱛᱮ ᱩᱱᱤ ᱡᱩᱫᱤ ᱱᱟᱯᱟᱭ ᱨᱮ, ᱟᱹᱰᱤᱜᱟᱱ ᱦᱚᱲ ᱜᱮ, ᱵᱮᱥᱤᱨ ᱵᱷᱟᱜᱽ ᱦᱚᱲ ᱜᱮᱠᱚ ᱯᱟᱹᱛᱭᱟᱹᱣᱟᱜᱼᱟ᱾ ᱟᱨ ᱱᱟᱯᱟᱭ ᱨᱮᱦᱚᱸ ᱢᱮᱱᱟᱜ ᱠᱚᱣᱟ, ᱛᱚ ᱯᱨᱚᱵᱞᱮᱢ ᱫᱚ ᱪᱮᱫᱟᱜ ᱱᱚᱰᱮ ᱫᱚ ᱛᱟᱦᱞᱮ ᱯᱟᱹᱛᱭᱟᱹᱣ ᱨᱮᱫᱚ? ᱩᱱᱠᱩᱣᱟᱜ ᱡᱩᱫᱤ ᱚᱱᱟ ᱠᱚ ᱯᱟᱹᱛᱭᱟᱹᱣᱟᱜᱼᱟ, ᱛᱚ ᱩᱱᱠᱩ ᱥᱚᱢᱚᱥᱥᱟ ᱪᱮᱫ ᱦᱩᱭᱩᱜᱼᱟ? ᱩᱱᱠᱩ ᱡᱟᱦᱟᱸᱭ ᱠᱚ ᱯᱟᱹᱛᱭᱟᱹᱣᱟᱜᱼᱟ ᱪᱚᱢᱚᱛᱠᱟᱨ ᱫᱟᱲᱮ, ᱩᱱᱠᱩᱣᱟᱜ ᱫᱚ ᱟᱭᱢᱟ ᱜᱚᱴᱮᱡ ᱯᱨᱚᱵᱞᱮᱢ ᱛᱟᱦᱮᱱ ᱠᱟᱱᱟ, ᱟᱹᱰᱤ ᱟᱭᱢᱟ ᱜᱚᱴᱮᱡ ᱯᱨᱚᱵᱞᱮᱢ᱾ ᱪᱚᱢᱚᱛᱠᱟᱨ ᱫᱟᱲᱮ ᱡᱟᱦᱟᱸᱭ ᱯᱟᱹᱛᱭᱟᱹᱣᱟᱜᱼᱟ, ᱩᱱᱤ ᱧᱮᱞᱮ ᱢᱮ, ᱰᱚᱠᱴᱚᱨ ᱴᱷᱮᱡ ᱵᱟᱝ ᱠᱟᱛᱮ ᱜᱩᱨᱩ ᱚᱡᱷᱟ ᱴᱷᱮᱡ ᱪᱟᱞᱟᱜᱼᱟ, ᱚᱸᱰᱮ ᱯᱚᱭᱥᱟᱭ ᱪᱟᱵᱟᱭᱟ ᱟᱨ ᱞᱟᱥ ᱨᱮ ᱰᱚᱠᱴᱚᱨ ᱴᱷᱮᱡ ᱪᱟᱞᱟᱜᱼᱟ᱾ ᱟᱫᱚ ᱰᱚᱠᱴᱚᱨ ᱴᱷᱮᱡ ᱤᱫᱤ ᱤᱫᱤ ᱛᱮᱜᱮ ᱜᱚᱡ ᱮᱱ ᱛᱟᱭᱟ ᱨᱩᱜᱤ ᱫᱚ᱾ ᱟᱫᱚᱭ ᱢᱮᱱᱟ ᱪᱮᱫ ᱠᱤ ᱰᱚᱠᱴᱚᱨ ᱵᱟᱭ ᱵᱟᱧᱪᱟᱣ ᱫᱟᱲᱮᱭᱟᱫᱮᱭᱟ᱾ ᱟᱫᱚ ᱩᱱᱤ ᱢᱟ ᱞᱟᱸᱜᱟ ᱴᱷᱤᱠ ᱠᱟᱛᱮᱢ ᱤᱫᱤᱭᱮ ᱠᱟᱫᱮᱭᱟ, ᱵᱟᱧᱪᱟᱣᱮᱭᱟ ᱚᱠᱟ ᱠᱷᱚᱱ? ᱡᱚᱛᱚᱣᱟᱜ ᱢᱟ ᱪᱟᱵᱟ ᱴᱷᱤᱠ ᱠᱟᱱ ᱛᱟᱭ᱾ ᱵᱟᱧᱪᱟᱣᱮᱭᱟ ᱚᱠᱟ ᱠᱷᱚᱱ? ᱟᱹᱞᱤᱧ ᱥᱚᱸᱜᱮ ᱦᱚᱸ ᱡᱟᱹᱱᱤᱡ ᱱᱚᱝᱠᱟᱱ ᱜᱷᱚᱴᱚᱱᱟ ᱵᱟᱝ ᱦᱩᱭ ᱞᱮᱱ ᱠᱷᱟᱱ, ᱟᱹᱞᱤᱧ ᱦᱚᱸ ᱥᱮ ᱱᱚᱣᱟ ᱪᱚᱢᱚᱛᱠᱟᱨ ᱫᱟᱲᱮ ᱨᱮᱜᱮ ᱡᱚᱵᱮ ᱨᱮᱞᱤᱧ ᱛᱟᱦᱮᱸ ᱠᱚᱜᱼᱟ᱾ ᱟᱪᱪᱷᱟ, ᱟᱪᱪᱷᱟ᱾ ᱛᱚ ᱟᱵᱮᱱ ᱛᱤᱥ ᱱᱚᱝᱠᱟ ᱵᱮᱱ ᱵᱚᱛᱚᱨ ᱵᱟᱲᱟ ᱟᱠᱟᱱᱟ? ᱪᱚᱢᱚᱛᱠᱟᱨᱤ ᱞᱟᱦᱟᱛᱮ ᱱᱚᱣᱟ ᱪᱚᱢᱚᱛᱠᱟᱨᱤ ᱵᱤᱥᱚᱭ ᱨᱮ ᱞᱟᱦᱟᱛᱮ ᱟᱹᱞᱤᱧ ᱟᱹᱰᱤ ᱞᱤᱧ ᱵᱚᱛᱚᱨᱚᱜ ᱠᱟᱱ ᱛᱟᱦᱮᱱᱟ᱾ ᱟᱹᱰᱤ ᱠᱷᱟᱡ ᱟᱹᱰᱤ ᱡᱟᱹᱥᱛᱤ ᱜᱮ᱾ ᱟᱹᱞᱤᱧ ᱟᱹᱰᱤ ᱫᱤᱱ ᱧᱤᱫᱟᱹ ᱟᱹᱞᱤᱧ ᱢᱚᱛᱚ ᱵᱟᱹᱞᱤᱧ ᱫᱟᱬᱟ ᱫᱟᱲᱮᱭᱟᱜ ᱠᱟᱱ ᱛᱟᱦᱮᱱᱟ᱾ ᱟᱹᱞᱤᱧ ᱢᱚᱛᱚ ᱵᱟᱹᱞᱤᱧ ᱫᱟᱬᱟ ᱫᱟᱲᱮᱭᱟᱜ ᱠᱟᱱ ᱛᱟᱦᱮᱱᱟ᱾ ᱠᱤ ᱦᱚᱲ ᱨᱮᱫᱚ ᱱᱟᱦᱟᱜ ᱩᱱᱟᱹᱜ ᱵᱟᱹᱞᱤᱧ ᱵᱚᱛᱚᱨᱚᱜ ᱠᱟᱱ ᱛᱟᱦᱮᱱᱟ᱾ ᱦᱚᱲ ᱠᱚ ᱧᱟᱢ ᱞᱤᱧ ᱠᱷᱟᱡ ᱠᱚ ᱫᱟᱞᱮᱧᱟ ᱠᱚ, ᱜᱚᱡᱮᱧᱟ ᱠᱚ, ᱱᱩᱠᱩ ᱴᱷᱮᱡ ᱫᱚ ᱵᱟᱹᱞᱤᱧ ᱵᱚᱛᱚᱨᱚᱜ ᱠᱟᱱ ᱛᱟᱦᱮᱱᱟ᱾ ᱰᱟᱹᱱ ᱴᱷᱮᱡ, ᱵᱷᱩᱛ ᱴᱷᱮᱡ, ᱵᱚᱸᱜᱟ ᱴᱷᱮᱡ, ᱪᱩᱲᱤᱱ ᱴᱷᱮᱡ, ᱡᱩᱜᱤᱱ ᱴᱷᱮᱡ, ᱱᱚᱝᱠᱟᱱ ᱦᱚᱲ ᱴᱷᱮᱡ ᱞᱤᱧ ᱵᱚᱛᱚᱨᱚᱜ ᱠᱟᱱ ᱛᱟᱦᱮᱱᱟ᱾ ᱟᱹᱞᱤᱧ ᱪᱮᱫ ᱞᱤᱧ ᱪᱤᱠᱟᱹᱭᱮᱫ ᱛᱟᱦᱮᱱᱟ, ᱧᱤᱫᱟᱹ ᱞᱤᱧ ᱫᱟᱬᱟᱱ ᱠᱟᱱ ᱛᱟᱦᱮᱱ ᱩᱱ ᱡᱚᱠᱷᱚᱡ, ᱛᱚ ᱠᱚᱲᱟ ᱦᱚᱲᱮᱢ ᱫᱟᱬᱟᱱ ᱜᱮᱭᱟ, ᱛᱚ ᱟᱹᱞᱤᱧ ᱫᱚ ᱜᱟᱢᱪᱷᱟ ᱫᱚ ᱮᱠᱫᱚᱢ ᱛᱟᱦᱮᱱ ᱛᱟᱹᱞᱤᱧ ᱜᱮᱭᱟ, ᱟᱨ ᱜᱟᱢᱪᱷᱟ ᱨᱮᱫᱚ ᱫᱷᱤᱨᱤ ᱫᱚᱞᱤᱧ ᱢᱚᱴᱨᱟᱭ ᱜᱮᱭᱟ᱾ ᱟᱹᱞᱤᱧ ᱫᱚ ᱡᱟᱦᱟᱸ ᱥᱮᱫ ᱞᱤᱧ ᱪᱟᱞᱟᱜ ᱠᱷᱟᱡ ᱠᱷᱩᱵ ᱚᱱᱟ ᱜᱷᱤᱨᱭᱟᱹ ᱡᱩᱛᱩᱜ ᱫᱷᱤᱨᱤ ᱵᱚᱞᱮ ᱠᱟᱹᱴᱤᱡ᱾ ᱟᱪᱪᱷᱟ, ᱚᱱᱟᱛᱮ ᱵᱚᱸᱜᱟ ᱵᱮᱱ ᱫᱟᱞ ᱠᱚᱣᱟ? ᱵᱚᱸᱜᱟ ᱫᱟᱞ ᱠᱚ ᱞᱟᱹᱜᱤᱫ ᱫᱚ ᱵᱟᱝ ᱠᱟᱱᱟ, ᱚᱱᱟ ᱫᱚ ᱦᱚᱲ ᱫᱟᱞ ᱠᱚ ᱞᱟᱹᱜᱤᱫ ᱠᱟᱱᱟ᱾ ᱟᱪᱪᱷᱟ, ᱟᱪᱪᱷᱟ᱾ ᱡᱟᱦᱟᱸᱭ ᱱᱚᱣᱟ ᱮᱴᱮᱠ ᱤᱧᱟᱭ ᱤᱧ, ᱛᱚ ᱢᱤᱫ ᱫᱷᱟᱣ ᱤᱧ ᱮᱢᱟᱭ ᱠᱷᱟᱡ ᱜᱮ ᱱᱟᱦᱟᱜ ᱴᱷᱤᱠ ᱩᱛᱟᱹᱨᱮᱭᱟᱹᱧ ᱱᱟᱦᱟᱜ, ᱟᱨ ᱫᱚᱥᱟᱨᱤᱡ ᱦᱚᱸ ᱟᱨ ᱢᱤᱫ ᱫᱷᱟᱣ ᱤᱧ ᱮᱢᱟᱭ ᱠᱷᱟᱡ ᱴᱷᱤᱠ ᱩᱛᱟᱹᱨᱮᱭᱟ ᱱᱟᱦᱟᱜ᱾ ᱟᱫᱚ ᱵᱚᱸᱜᱟ ᱴᱷᱮᱡ ᱫᱚ ᱟᱹᱰᱤ ᱠᱟᱡᱟᱠ ᱞᱤᱧ ᱵᱚᱛᱚᱨᱚᱜ ᱠᱟᱱᱟ, ᱮᱠᱫᱚᱢ ᱯᱩᱨᱟᱹ ᱡᱟᱹᱥᱛᱤ ᱜᱮ᱾ ᱡᱚᱠᱷᱚᱱ ᱜᱮ ᱟᱹᱞᱤᱧ ᱟᱭᱢᱟ ᱜᱚᱴᱮᱡ ᱠᱟᱹᱢᱤ ᱟᱹᱞᱤᱧᱟᱜ ᱤᱭᱟᱹᱭᱮᱱᱟ, ᱛᱚᱠᱷᱚᱱ ᱜᱮᱞᱤᱧ ᱵᱩᱡᱷᱟᱹᱣ ᱠᱮᱫᱟ ᱵᱚᱸᱜᱟ ᱫᱚ ᱵᱟᱹᱱᱩᱜ ᱠᱚᱣᱟ᱾ ᱱᱚᱣᱟ ᱠᱚᱫᱚ ᱮᱲᱮ ᱠᱟᱛᱷᱟ ᱠᱟᱱᱟ ᱥᱟᱱᱟᱢᱟᱜ᱾ ᱚᱸᱰᱮ ᱠᱷᱚᱡ᱾ ᱟᱪᱪᱷᱟ, ᱟᱪᱪᱷᱟ᱾ ᱟᱹᱞᱤᱧ ᱞᱤᱧ ᱦᱩᱫᱤᱥᱟ ᱡᱩᱫᱤ ᱵᱚᱸᱜᱟ ᱢᱮᱱᱟᱜ ᱠᱚᱣᱟ, ᱛᱚ ᱪᱮᱫ ᱮᱢ ᱢᱮᱱᱟ, ᱚᱱᱟᱜᱮ ᱟᱸᱡᱚᱢᱟ ᱵᱚᱸᱜᱟ ᱢᱟ᱾ ᱱᱤᱱᱟᱹᱜ ᱡᱟᱦᱟᱸᱭ ᱜᱩᱨᱩ ᱠᱚ ᱚᱡᱷᱟ ᱠᱚ ᱢᱮᱱᱟᱜ ᱠᱚᱣᱟ, ᱱᱩᱠᱩ ᱨᱮᱱ ᱜᱤᱫᱽᱨᱟᱹ ᱞᱟᱹᱴᱩ ᱞᱟᱹᱴᱩ ᱯᱚᱫᱽ ᱨᱮ ᱪᱮᱫᱟᱜ ᱵᱟᱹᱱᱩᱜ ᱠᱚᱣᱟ? ᱪᱮᱫᱟᱜ ᱥᱮ ᱟᱭ ᱵᱟᱵᱟ ᱴᱷᱮᱡ ᱵᱚᱸᱜᱟ ᱨᱮᱱᱟᱜ ᱫᱟᱲᱮ ᱢᱮᱱᱟᱜᱼᱟ, ᱥᱚᱠᱛᱤ ᱢᱮᱱᱟᱜᱼᱟ᱾ ᱛᱚ ᱰᱤᱜᱽᱨᱤ ᱪᱮᱫᱟᱜ ᱵᱟᱭ ᱦᱟᱹᱥᱤᱞ ᱦᱚᱪᱚ ᱫᱟᱲᱮᱣᱟᱭᱟ? IPS ᱨᱮᱱᱟᱜ, ᱞᱟᱹᱴᱩ ᱞᱟᱹᱴᱩ ᱯᱚᱫᱽ ᱨᱮᱱᱟᱜ᱾ ᱧᱮᱞ ᱠᱚᱢ ᱩᱱᱠᱩ ᱠᱚᱨᱮᱱ ᱜᱤᱫᱽᱨᱟᱹ, ᱚᱠᱚᱭ ᱫᱚ ᱵᱷᱟᱹᱝᱜᱩᱣᱟᱹ, ᱚᱠᱚᱭ ᱫᱚ ᱵᱷᱟᱹᱲᱣᱟᱹ, ᱚᱠᱚᱭ ᱫᱚ ᱧᱩᱧᱩ ᱠᱷᱚᱨ, ᱚᱠᱚᱭ ᱫᱚ ᱯᱩᱨᱟᱹ ᱮᱠᱫᱚᱢ ᱞᱟᱹᱰᱩᱨ, ᱱᱚᱝᱠᱟ ᱱᱚᱝᱠᱟ ᱢᱮᱱᱟᱜ ᱠᱚᱣᱟ ᱜᱩᱨᱩ ᱨᱮᱱ᱾ ᱟᱹᱰᱤ ᱢᱤᱫ ᱵᱟᱨ ᱜᱩᱨᱩ ᱨᱮᱱ ᱠᱚᱲᱟ ᱜᱮ ᱢᱚᱡᱽ ᱢᱚᱡᱽ ᱯᱚᱫᱽ ᱨᱮ ᱢᱮᱱᱟᱜ ᱠᱚᱣᱟ᱾ ᱡᱚᱛᱚ ᱜᱩᱨᱩ ᱨᱮᱱᱟᱜ ᱤᱭᱟᱹ ᱫᱚ ᱱᱟᱦᱟᱜ, ᱫᱚᱞ ᱫᱚ ᱱᱟᱦᱟᱜ ᱵᱟᱹᱞᱤᱧ ᱞᱟᱹᱭ ᱫᱟ᱾ ᱟᱹᱰᱤ ᱢᱤᱫ ᱵᱟᱨ ᱜᱩᱨᱩ ᱨᱮᱱ ᱜᱮᱵᱮᱱ ᱧᱟᱢ ᱠᱚᱣᱟ ᱞᱟᱹᱴᱩ ᱞᱟᱹᱴᱩ ᱯᱚᱫᱽ ᱨᱮ᱾ ᱡᱚᱛᱚ ᱜᱩᱨᱩ ᱨᱮᱱ ᱫᱚ ᱵᱟᱵᱮᱱ ᱧᱟᱢ ᱠᱚᱣᱟ᱾ ᱡᱟᱹᱥᱛᱤ ᱫᱚᱵᱮᱱ ᱧᱟᱢ ᱠᱚᱣᱟ ᱧᱩ ᱞᱟᱹᱰᱩᱨ, ᱧᱩ ᱯᱟᱹᱲᱣᱟᱹ, ᱚᱱᱠᱟᱱ ᱠᱚᱵᱮᱱ ᱧᱟᱢ ᱠᱚᱣᱟ᱾ ᱟᱫᱚ ᱪᱮᱫᱟᱜ? ᱩᱱᱟᱹᱜ ᱵᱚᱸᱜᱟ ᱫᱟᱲᱮ ᱢᱮᱱᱟᱜᱼᱟ ᱩᱱᱠᱩ ᱩᱱᱤ ᱴᱷᱮᱱ, ᱛᱚ ᱞᱟᱹᱴᱩ ᱯᱚᱫᱽ ᱨᱮ ᱫᱮᱡ ᱠᱟᱭᱟ᱾ ᱠᱟᱹᱴᱤᱡ ᱠᱟᱹᱴᱤᱡ ᱯᱚᱫᱽ ᱨᱮ ᱪᱮᱫᱟᱜ ᱤᱭᱟᱹ ᱵᱟᱲᱟᱭᱮᱭᱟ? ᱢᱤᱫᱴᱟᱝ ᱵᱚᱸᱜᱟ ᱫᱟᱲᱮ ᱢᱮᱱᱟᱜᱼᱟ, ᱵᱚᱸᱜᱟ ᱫᱟᱲᱮ ᱛᱮ ᱰᱤᱜᱽᱨᱤ ᱢᱟᱭ ᱦᱟᱹᱥᱤᱞ ᱦᱚᱪᱚᱭ᱾ ᱢᱮᱱᱫᱟ, ᱦᱚᱲ ᱱᱚᱣᱟ ᱪᱤᱡᱽ ᱵᱟᱠᱚ ᱵᱩᱡᱷᱟᱹᱣ ᱫᱟᱲᱮᱭᱟᱜ ᱠᱟᱱᱟ᱾ ᱧᱮᱞ ᱠᱚᱵᱮᱱ, ᱟᱭᱢᱟ ᱦᱚᱲ ᱜᱮ ᱧᱮᱞ ᱠᱚᱵᱮᱱ, ᱢᱮᱴᱨᱤᱠ ᱨᱮᱱᱟᱜ ᱮᱠᱡᱟᱢ ᱮ ᱮᱢᱟ, ᱮᱢᱚᱜ ᱮ ᱪᱟᱞᱟᱜᱼᱟ, ᱛᱚ ᱯᱷᱟᱥᱴ ᱨᱮ ᱜᱩᱨᱩ ᱴᱷᱮᱡ ᱪᱟᱞᱟᱜᱼᱟ, ᱜᱟᱹᱡ ᱛᱤ ᱜᱚᱜ ᱫᱚᱦᱚ ᱠᱟᱜᱼᱟ᱾ ᱠᱤ ᱯᱚᱨᱤᱠᱠᱷᱟ ᱮᱢᱚᱜ ᱤᱧ ᱪᱟᱞᱟᱜ ᱠᱟᱱᱟ, ᱡᱩᱫᱤᱧ ᱯᱟᱥ ᱮᱱᱟ ᱢᱮᱱᱛᱮ, ᱛᱚ ᱢᱤᱫᱴᱮᱡ ᱢᱮᱨᱚᱢᱤᱧ ᱟᱹᱜᱩᱭᱮᱭᱟ᱾ ᱱᱚᱣᱟ ᱫᱚ ᱠᱷᱩᱵ ᱧᱮᱞ ᱠᱟᱱᱟ᱾ ᱛᱚ ᱟᱹᱞᱤᱧᱟᱜ ᱢᱩᱪᱟᱹᱫ ᱠᱩᱠᱞᱤ, ᱛᱚ ᱱᱚᱣᱟ ᱨᱮᱱᱟᱜ ᱥᱚᱞᱩᱥᱚᱱ ᱪᱮᱫ ᱞᱮᱠᱟ ᱵᱮᱱ ᱧᱮᱞᱟ? ᱥᱚᱢᱟᱫᱷᱟᱱ ᱪᱮᱫ ᱠᱟᱱᱟ? ᱱᱚᱣᱟ ᱨᱮᱱᱟᱜ ᱥᱚᱞᱩᱥᱚᱱ ᱫᱚ ᱟᱹᱞᱤᱧ ᱞᱤᱧ ᱢᱮᱱᱟ, ᱡᱚᱛᱚ ᱠᱷᱚᱡ ᱫᱚ ᱡᱟᱦᱟᱸᱭ ᱠᱚ ᱡᱚᱵᱮ ᱟᱠᱟᱱ ᱱᱚᱣᱟ ᱯᱟᱠᱷᱟᱱᱰ ᱵᱟᱡᱽ ᱨᱮ, ᱱᱩᱠᱩ ᱫᱚ ᱛᱤᱥ ᱦᱚᱸ ᱟᱵᱚ ᱫᱚ ᱵᱟᱵᱚᱱ ᱟᱹᱜᱩ ᱫᱟᱲᱮᱭᱟᱠᱚᱣᱟ᱾ ᱱᱩᱠᱩᱣᱟᱜ ᱤᱭᱟᱹ ᱫᱚ ᱵᱟᱵᱚᱱ ᱚᱪᱚᱜ ᱫᱟᱲᱮᱭᱟᱜᱼᱟ ᱩᱥᱟᱹᱨᱟ ᱫᱚ᱾ ᱡᱟᱦᱟᱸᱭ ᱜᱤᱫᱽᱨᱟᱹ ᱱᱤᱛᱚᱜ ᱯᱟᱲᱦᱟᱜ ᱠᱟᱱᱟ, ᱱᱚᱝᱠᱟᱱ ᱜᱤᱫᱽᱨᱟᱹ ᱜᱮ, ᱟᱨ ᱢᱟᱥᱴᱟᱨ ᱦᱚᱸ ᱢᱤᱫ ᱵᱟᱨ ᱠᱚ ᱢᱮᱱᱟᱜ ᱠᱚ ᱛᱟᱵᱚᱱᱟ, ᱟᱹᱰᱤ ᱢᱚᱡᱽ ᱢᱚᱡᱽ ᱠᱟᱛᱷᱟ ᱠᱚ ᱪᱮᱫ ᱟᱠᱚᱣᱟ ᱥᱟᱭᱮᱱᱥ ᱨᱮᱱᱟᱜ, ᱡᱚᱛᱚᱣᱟᱜ ᱠᱚ ᱪᱮᱫ ᱟᱠᱚᱣᱟ᱾ ᱛᱚ ᱱᱚᱝᱠᱟᱱ ᱜᱤᱫᱽᱨᱟᱹ ᱱᱚᱣᱟ ᱯᱟᱠᱷᱟᱱᱰ ᱵᱟᱡᱽ ᱠᱷᱚᱡ ᱠᱚ ᱚᱪᱚᱜ ᱫᱟᱲᱮᱭᱟᱜᱼᱟ᱾ ᱟᱠᱚ ᱛᱮᱫᱚ ᱵᱟᱠᱚ ᱚᱪᱚᱜ ᱫᱟᱲᱮᱭᱟᱜᱼᱟ ᱯᱟᱠᱷᱟᱱᱰ ᱵᱟᱡᱽ ᱠᱷᱚᱡ ᱟᱠᱚ ᱛᱮᱫᱚ᱾ ᱢᱤᱫᱴᱮᱡ ᱠᱚᱲᱟ ᱵᱤᱮ ᱯᱟᱨᱴ 1, ᱵᱟᱝ ᱫᱚ ᱵᱤᱮ ᱯᱟᱨᱴ 2 ᱠᱟᱫᱟᱭ, ᱤᱥᱟᱹᱭ ᱠᱚᱲᱟ ᱠᱟᱱᱟᱭ᱾ ᱛᱚᱵᱮ ᱟᱹᱞᱤᱧ ᱢᱟ ᱱᱚᱣᱟ ᱨᱮᱱᱟᱜ ᱟᱹᱰᱤ ᱠᱟᱡᱟᱠ ᱞᱤᱧ ᱵᱚᱸᱜᱟ ᱵᱩᱨᱩ ᱨᱮᱱᱟᱜ ᱞᱤᱧ ᱵᱤᱨᱳᱫᱷ ᱟᱹᱞᱤᱧ ᱢᱟ᱾ ᱩᱱᱤ ᱢᱤᱛᱟᱹᱧ ᱠᱟᱱᱟ, "ᱛᱤᱱᱟᱹᱜ ᱮᱢ ᱯᱟᱲᱦᱟᱣ ᱠᱟᱱᱟ?" ᱚᱱᱟᱛᱮ ᱱᱚᱣᱟ ᱠᱚ ᱠᱤᱪᱷᱩᱢ ᱞᱟᱹᱭᱫᱟ ᱵᱟᱹᱱᱩᱜ ᱠᱚᱣᱟ᱾ ᱤᱧ ᱢᱮᱛᱟᱭ ᱠᱟᱱᱟ, "ᱢᱤᱫ ᱠᱚᱞᱚᱢ ᱦᱚᱸ ᱵᱟᱹᱧ ᱯᱟᱲᱦᱟᱣ ᱠᱟᱱᱟ, ᱢᱤᱫ ᱠᱚᱞᱚᱢ ᱦᱚᱸ ᱵᱟᱹᱧ ᱯᱟᱲᱦᱟᱣ ᱠᱟᱱᱟ᱾ ᱪᱤᱠᱟᱹᱛᱮᱢ ᱞᱟᱹᱭ ᱫᱟᱲᱮᱭᱟᱜ ᱠᱟᱱᱟ ᱵᱚᱸᱜᱟ ᱵᱩᱨᱩ ᱵᱟᱹᱱᱩᱜ ᱠᱚᱣᱟ?" ᱤᱧ ᱢᱮᱛᱟᱣ ᱠᱚ ᱠᱟᱱᱟ, "ᱩᱫᱩᱜ ᱠᱚᱢ ᱛᱚᱵᱮ, ᱩᱫᱩᱜ ᱠᱚᱢ, ᱪᱤᱠᱟᱹ ᱯᱟᱹᱛᱭᱟᱹᱜ ᱟᱹᱧ? ᱟᱢ ᱴᱷᱮᱱ ᱡᱩᱫᱤ ᱢᱮᱱᱟᱜ ᱠᱚᱣᱟ, ᱩᱫᱩᱜ ᱠᱚᱢ᱾ ᱤᱧ ᱢᱤᱫᱴᱤᱧ ᱞᱟᱹᱭ ᱟᱢᱟ, ᱟᱞᱮ ᱚᱲᱟᱜ ᱨᱮ ᱦᱟᱹᱛᱤᱧ ᱛᱚᱞ ᱟᱠᱟᱫᱮᱭᱟ, ᱤᱧ ᱫᱟᱹᱵᱤ ᱦᱟᱹᱛᱤᱧ ᱛᱚᱞ ᱟᱠᱟᱫᱮᱭᱟ᱾ ᱟᱢ ᱧᱮᱧᱮᱞᱮᱢ ᱪᱟᱞᱟᱜᱼᱟ ᱥᱮ ᱵᱟᱢ ᱪᱟᱞᱟᱜᱼᱟ? ᱠᱩᱞᱤᱧᱟᱢ, ᱩᱠᱩᱨᱤᱡ ᱛᱟᱢ ᱦᱟᱹᱛᱤ?" ᱱᱚᱣᱟ ᱫᱚ ᱮᱲᱮ ᱠᱟᱛᱷᱟ ᱠᱟᱱᱟ᱾ ᱟᱢ ᱧᱮᱞ ᱠᱟᱭᱟᱢ, ᱩᱱᱤᱭᱟᱜ ᱟᱹᱜᱩᱭᱮᱢ, ᱛᱚᱵᱮ ᱜᱤᱧ ᱯᱟᱹᱛᱭᱟᱹᱜᱼᱟ᱾ ᱮᱭᱥᱮ ᱪᱮᱫᱟᱜ ᱤᱧ ᱯᱟᱹᱛᱭᱟᱹᱜᱼᱟ? ᱵᱚᱸᱜᱟ ᱢᱮᱱᱟᱭᱟ, ᱰᱟᱹᱱ ᱢᱮᱱᱟᱭᱟ, ᱵᱷᱩᱛ ᱢᱮᱱᱟᱭᱟ᱾ ᱱᱚᱝᱠᱟᱱ ᱱᱚᱝᱠᱟᱱ ᱦᱚᱲ ᱥᱚᱸᱜᱮ, ᱱᱚᱝᱠᱟᱱ ᱞᱟᱹᱴᱩ ᱞᱟᱹᱴᱩ ᱯᱟᱲᱦᱟᱜ ᱦᱚᱲ ᱥᱚᱸᱜᱮ ᱴᱟᱠᱠᱟᱨ ᱦᱩᱭ ᱵᱟᱲᱟ ᱟᱠᱟᱱ ᱛᱟᱹᱞᱤᱧᱟ ᱟᱹᱞᱤᱧᱟᱜ᱾ ᱟᱞᱮ ᱟᱛᱳ ᱨᱮᱱ ᱠᱟᱱ ᱜᱮᱭᱟᱭ, ᱮᱴᱟᱜ ᱟᱛᱳ ᱨᱮᱱ ᱫᱚᱭ ᱵᱟᱝ ᱠᱟᱱᱟ᱾ ᱦᱮᱸ᱾ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ ᱦᱟᱸᱜ, ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱟᱯᱮ ᱠᱚ ᱟᱯᱮ ᱚᱯᱤᱱᱤᱭᱚᱱ ᱯᱮ ᱥᱚᱫᱚᱨ ᱛᱟᱵᱚᱱᱟ᱾ ᱟᱨ ᱱᱚᱰᱮ ᱟᱵᱚ ᱥᱟᱶᱛᱮ ᱡᱚᱲᱟᱣ ᱟᱠᱟᱱ ᱢᱟᱭᱠᱮᱞ ᱜᱚᱢᱠᱮ ᱟᱭᱟᱜ ᱫᱟᱢᱟᱱ ᱚᱯᱤᱱᱤᱭᱚᱱ ᱮ ᱥᱚᱫᱚᱨ ᱠᱮᱫᱟ᱾ ᱛᱚ ᱱᱚᱣᱟ ᱚᱯᱤᱱᱤᱭᱚᱱ ᱪᱮᱛᱟᱱ ᱨᱮ ᱚᱠᱚᱭᱟᱜ ᱪᱮᱫ ᱢᱮᱱ ᱠᱟᱱᱟ, ᱚᱠᱚᱭ ᱛᱤᱱᱟᱹᱜ ᱥᱚᱦᱚᱢᱚᱛ ᱢᱮᱱᱟᱜ ᱯᱮᱭᱟ, ᱚᱠᱚᱭ ᱛᱤᱱᱟᱹᱜ ᱥᱚᱦᱚᱢᱚᱛ ᱵᱟᱹᱱᱩᱜ ᱯᱮᱭᱟ, ᱱᱤᱦᱟᱹᱛᱤ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱩᱪᱟᱹᱫ ᱨᱮ ᱢᱟᱭᱠᱮᱞ ᱜᱚᱢᱠᱮ, ᱟᱹᱰᱤ ᱟᱭᱢᱟ ᱥᱟᱨᱦᱟᱣ ᱜᱮ ᱟᱵᱤᱱᱟᱜ ᱫᱟᱢᱟᱱ ᱚᱠᱛᱚ ᱮᱢ ᱞᱟᱹᱜᱤᱫ ᱛᱮ᱾ ᱮᱠᱟᱞ, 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 ᱮᱠᱟᱞ᱾